ᱡᱚᱦᱟᱨ ᱤᱧ ᱯᱟᱥᱴᱟ ᱥᱮᱫ ᱠᱷᱚᱱ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱟᱹᱧ ᱡᱚᱛᱚ ᱵᱮᱥ ᱜᱮ ᱢᱮᱱᱟᱜ ᱯᱮᱭᱟ᱾ ᱟᱨ ᱦᱚᱞᱟ ᱫᱚ ᱱᱟᱦᱟᱜ ᱜᱚᱴ ᱯᱩᱡᱟᱹ, ᱜᱚᱴ ᱵᱚᱸᱜᱟᱭᱮᱱᱟᱞᱮ, ᱟᱨ ᱛᱮᱦᱮᱧ ᱫᱚ ᱱᱟᱦᱟᱜ ᱞᱮ ᱫᱟᱠᱟᱭᱮᱜᱼᱟ, ᱦᱮᱸ ᱪᱮ᱾ ᱟᱨ ᱤᱧ ᱯᱟᱥᱴᱟ ᱥᱮᱫ ᱠᱷᱚᱱ ᱡᱚᱛᱚ ᱠᱚᱜᱮ ᱥᱟᱹᱜᱩᱱ ᱥᱚᱦᱨᱟᱭ, ᱦᱮᱸ ᱪᱮ᱾ ᱟᱨ ᱱᱤᱛᱚᱝ ᱦᱟᱯᱮ ᱜᱟᱹᱰᱤᱧ ᱵᱚᱱᱫᱚ ᱞᱮᱜᱮ᱾ ᱱᱤᱛᱚᱝ ᱫᱚ ᱱᱟᱦᱟᱜ ᱱᱚᱛᱮ ᱟᱞᱮᱭᱟᱜ ᱵᱟᱲᱜᱮ ᱞᱟᱛᱟᱨ, ᱱᱚᱛᱮ ᱨᱮ ᱜᱟᱹᱰᱭᱟᱹ ᱱᱚᱛᱮ ᱨᱮ ᱢᱮᱱᱟᱜ ᱞᱤᱧᱟ᱾ ᱥᱮᱴᱮᱨᱚᱜ ᱞᱟᱹᱜᱤᱫ ᱟᱹᱞᱤᱧ ᱟᱞᱮ ᱟᱹᱛᱩ ᱱᱟᱦᱟᱜ ᱫᱤᱥᱚᱢ᱾ ᱟᱨ ᱟᱹᱞᱤᱧ ᱱᱚᱛᱮ ᱨᱮᱞᱤᱧ ᱛᱤᱸᱜᱩ ᱧᱚᱜ ᱟᱠᱟᱱᱟ ᱟᱫᱚ, ᱦᱮᱸ ᱪᱮ᱾ ᱛᱤᱸᱜᱩ ᱟᱠᱟᱱᱟᱞᱤᱧ ᱟᱨ ᱠᱟᱹᱡ ᱥᱮᱴᱮᱨᱚᱜ ᱞᱟᱹᱜᱤᱫᱼᱟ᱾ ᱚᱲᱟᱜ ᱠᱷᱚᱱ ᱫᱚ ᱵᱞᱚᱜ ᱵᱟᱹᱧ ᱥᱴᱟᱨᱴ ᱞᱟᱜᱼᱟ, ᱪᱮᱫᱟᱜ ᱥᱮ ᱟᱹᱰᱤ ᱦᱚᱨᱚᱵᱚᱨᱚ ᱨᱮ ᱛᱟᱦᱮᱸ ᱞᱮᱱᱟᱞᱮ᱾ ᱟᱨ ᱥᱟᱢᱟᱱ ᱠᱚ ᱱᱟᱦᱟᱜ ᱞᱮ ᱟᱹᱜᱩᱭᱮᱫᱼᱟ, ᱛᱚ ᱫᱮᱠᱷᱟᱣ ᱟᱯᱮᱭᱟᱹᱧ ᱱᱟᱦᱟᱜ ᱪᱮᱫ ᱠᱚᱞᱮ ᱟᱹᱜᱩᱭᱮᱫᱼᱟ, ᱦᱮᱸ ᱪᱮ᱾ ᱚᱱᱟ ᱫᱚ ᱦᱩᱲᱩ ᱵᱟᱹᱪᱩᱜ ᱟᱱᱟ᱾ ᱦᱮᱸ? ᱦᱳᱭ᱾ ᱟᱨ ᱱᱚᱣᱟ ᱦᱟᱱᱛᱮ ᱨᱮ ᱦᱩᱲᱩ ᱣᱟᱞᱟ ᱵᱟᱹᱫᱽ ᱠᱚᱫᱚ ᱢᱮᱱᱟᱜᱼᱟ, ᱵᱟᱭ ᱴᱷᱤᱠᱟᱹᱜ ᱠᱟᱱᱟ᱾ ᱟᱨ ᱱᱚᱰᱮ ᱫᱚ ᱱᱟᱦᱟᱜ ᱵᱩᱨᱩ ᱛᱟᱞᱮ᱾ ᱟᱨ ᱱᱚᱣᱟ ᱡᱟᱦᱟᱸ ᱡᱷᱟᱹᱱᱴᱤ ᱟᱲᱮ ᱴᱷᱤᱠᱟᱹᱜ ᱠᱟᱱᱟ ᱡᱮ ᱵᱟᱝ ᱜᱮ, ᱱᱚᱣᱟ ᱠᱚᱫᱚ ᱥᱚᱨᱠᱟᱨ ᱯᱟᱥᱴᱟ ᱥᱮᱫ ᱠᱷᱚᱱ ᱤᱭᱟᱹ ᱟᱠᱟᱱᱟ, ᱮᱥᱮᱫ ᱟᱠᱟᱱᱟ ᱱᱟᱦᱟᱜ, ᱮᱴᱮᱫ ᱟᱠᱟᱫᱼᱟ ᱠᱚ᱾ ᱱᱚᱣᱟ ᱫᱟᱨᱮ ᱠᱚ, ᱦᱟᱱᱟ ᱱᱚᱣᱟ ᱫᱟᱨᱮ ᱠᱚ ᱢᱮᱱᱟᱜᱼᱟ, ᱩᱞ ᱫᱟᱨᱮ ᱠᱚ, ᱪᱮᱫ ᱫᱟᱨᱮ ᱠᱚ ᱪᱚ ᱚᱱᱟ ᱵᱷᱤᱛᱟᱹᱨ ᱨᱮᱠᱚ ᱨᱚᱦᱚᱭ ᱟᱠᱟᱫᱼᱟ ᱠᱚ, ᱦᱮᱸ ᱪᱮ᱾ ᱟᱨ ᱟᱭᱳ ᱛᱟᱹᱠᱤᱱ ᱯᱟᱹᱪᱷᱞᱟᱹ ᱨᱮ᱾ ᱟᱨ ᱦᱮᱞᱢᱮᱴ ᱞᱟᱜᱟᱣ ᱞᱮᱱᱟ ᱛᱟᱦᱮᱱ ᱪᱮ, ᱟᱫᱚ ᱪᱮᱫ ᱞᱮᱠᱟ ᱪᱚ ᱧᱮᱞᱚᱜ ᱠᱟᱱᱟ, ᱴᱷᱤᱠ ᱜᱮᱭᱟ, ᱦᱮᱸ ᱥᱮ᱾ ᱦᱮᱞᱢᱮᱴ ᱞᱟᱜᱟᱣ ᱛᱮ ᱩᱵ ᱠᱚ ᱵᱤᱜᱽᱲᱟᱹᱣ ᱪᱟᱵᱟ ᱟᱠᱟᱱᱟ᱾ ᱛᱚ ᱦᱮᱞᱢᱮᱴ ᱫᱚ ᱥᱮᱯᱴᱤ ᱠᱟᱱᱟ ᱛᱟᱵᱚᱱ, ᱦᱚᱨᱚᱜ ᱫᱚ ᱫᱚᱨᱠᱟᱨ ᱜᱮ᱾ ᱟᱨ ᱦᱚᱞᱟ ᱫᱚ ᱱᱟᱦᱟᱜ ᱜᱚᱰ ᱵᱚᱸᱜᱟᱭᱮᱱᱟ, ᱟᱨ ᱱᱚᱜᱼᱚᱭ ᱛᱚᱨᱟ ᱧᱮᱞ ᱫᱟᱲᱮᱭᱟᱜᱼᱟ ᱯᱮ᱾ ᱱᱚᱣᱟ ᱫᱚ ᱫᱟᱠᱟ ᱡᱚᱢᱮᱫᱼᱟ ᱱᱟᱦᱟᱜ ᱠᱚ, ᱟᱨ ᱜᱚᱰ ᱴᱟᱺᱰᱤ ᱨᱮᱜᱮ, ᱚᱸᱰᱮ ᱜᱮ ᱵᱮᱴᱟ ᱛᱟᱠᱚ, ᱠᱚᱲᱟ ᱜᱮ ᱱᱟᱦᱟᱜ, ᱵᱮᱴᱟ ᱜᱤᱧ ᱢᱮᱛᱟ ᱞᱮᱫᱮ ᱵᱷᱤᱰᱤᱭᱳᱭ ᱢᱮ ᱱᱟᱦᱟᱜ, ᱛᱚ ᱵᱷᱤᱰᱤᱭᱳ ᱠᱟᱜᱼᱟᱭ, ᱦᱮᱸ ᱪᱮ᱾ ᱟᱨ ᱤᱱᱟᱹ ᱯᱚᱨᱮ ᱰᱟᱹᱝᱨᱤ ᱠᱚ, ᱜᱟᱹᱭ ᱠᱚ ᱚᱱᱟ ᱵᱤᱞᱤ ᱞᱮᱵᱮᱫ ᱦᱚᱪᱚ ᱠᱚᱣᱟ ᱠᱚ, ᱦᱮᱸ ᱪᱮ᱾ ᱡᱟᱦᱟᱸᱭ ᱟᱥᱟᱢᱤ ᱨᱤᱱ ᱱᱟᱦᱟᱜ ᱡᱤᱛᱟᱹᱜ ᱟᱠᱚ, ᱡᱟᱦᱟᱸᱭ ᱞᱮᱵᱮᱫᱟᱭ, ᱡᱟᱦᱟᱸᱭ ᱵᱤᱞᱤ ᱛᱟᱭ, ᱡᱟᱦᱟᱸᱭ ᱰᱟᱹᱝᱨᱤ ᱱᱟᱦᱟᱜ, ᱛᱚ ᱩᱱᱤ ᱜᱮ ᱯᱷᱤᱨ ᱧᱮᱞ ᱫᱟᱲᱮᱭᱟᱜᱼᱟ ᱯᱮ᱾ ᱟᱨ ᱱᱩᱭ ᱰᱟᱹᱝᱨᱤ ᱫᱚ ᱱᱟᱦᱟᱜ ᱟᱞᱮ ᱚᱲᱟᱜ ᱥᱩᱨ ᱨᱤᱱᱤᱡ ᱠᱟᱠᱟ ᱛᱟᱠᱚᱭᱤᱡ ᱠᱟᱱᱟᱭ ᱱᱟᱦᱟᱜ, ᱩᱱᱤ ᱨᱮᱵᱮᱫ ᱠᱮᱜᱼᱟ᱾ ᱟᱠᱚ ᱡᱟᱸᱜᱟ ᱫᱟᱜ ᱛᱤᱨᱯᱤᱭᱟᱭ ᱠᱟᱱᱟ ᱠᱚ ᱰᱟᱹᱝᱨᱤ ᱠᱮ ᱥᱮ, ᱟᱨ ᱯᱷᱤᱨ ᱚᱱᱟ ᱴᱤᱠᱞᱤ ᱠᱟᱱᱟ ᱠᱚ᱾ ᱴᱷᱤᱠ ᱜᱮᱭᱟ, ᱟᱨ ᱪᱚᱞᱚ ᱛᱚᱵᱮ ᱚᱲᱟᱜ ᱥᱮᱴᱮᱨ ᱞᱮᱱ ᱜᱮᱞᱮ ᱟᱞᱮ ᱦᱚᱸ, ᱯᱷᱤᱨ ᱱᱟᱦᱟᱜ ᱤᱧ ᱵᱞᱚᱜ ᱠᱚᱱᱴᱤᱱᱤᱭᱩᱭᱟ᱾ ᱟᱨ ᱛᱮᱦᱮᱧ ᱫᱟᱠᱟᱭᱮᱜᱼᱟ, ᱛᱚ ᱪᱮᱫ ᱠᱚ ᱱᱟᱜ ᱪᱤᱠᱟᱹᱭᱟ, ᱦᱮᱸ ᱥᱮ? ᱛᱚ ᱵᱞᱚᱜ ᱨᱮ ᱛᱟᱵᱚᱱ ᱛᱟᱦᱮᱱ ᱯᱮ ᱟᱨ ᱵᱚ ᱧᱮᱧᱟᱢᱟ᱾ ᱴᱷᱤᱠ ᱜᱮᱭᱟ᱾ ᱟᱨ ᱱᱚᱣᱟ ᱦᱩᱲᱩ ᱠᱚᱫᱚ ᱡᱚᱛᱚ ᱧᱩᱨ ᱪᱟᱵᱟ ᱟᱠᱟᱱᱟ, ᱜᱤᱛᱤᱡ ᱟᱠᱟᱱᱟ᱾ ᱩᱱᱟᱹᱜ ᱵᱮᱥ ᱴᱷᱤᱠ ᱫᱚ ᱵᱟᱭ ᱦᱩᱲᱩ ᱟᱠᱟᱱᱟ᱾ ᱟᱨ ᱤᱧ ᱢᱤᱱᱟᱹᱧᱟ ᱱᱤᱛᱚᱜ ᱱᱚᱛᱮ ᱟᱞᱮᱭᱟᱜ ᱵᱟᱲᱜᱮ ᱥᱮᱫ ᱨᱮ᱾ ᱱᱚᱜᱼᱚᱭ ᱱᱚᱛᱮ ᱦᱩᱲᱩ ᱵᱟᱹᱫᱽ ᱠᱚ ᱢᱮᱱᱟᱜᱼᱟ ᱱᱚᱛᱮ, ᱦᱮᱸ ᱥᱮ᱾ ᱟᱨ ᱚᱱᱛᱮ ᱨᱮ ᱰᱩᱝᱨᱤ, ᱵᱩᱨᱩ, ᱦᱟᱹᱛᱤ ᱠᱚᱠᱚ ᱦᱤᱡᱩᱜ ᱜᱮᱭᱟ ᱠᱚ᱾ ᱟᱨ ᱚᱱᱛᱮ ᱨᱮ ᱚᱲᱟᱜ᱾ ᱟᱨ ᱱᱚᱜᱼᱚᱭ ᱛᱚᱨᱟ ᱱᱚᱰᱮ ᱫᱚ ᱱᱟᱦᱟᱜ ᱠᱩᱞᱦᱤ ᱮᱦᱚᱵ ᱠᱟᱱᱟ ᱛᱟᱞᱮ, ᱠᱩᱞᱦᱤ ᱵᱚᱞᱚᱱᱟ᱾ ᱟᱨ ᱱᱚᱰᱮ ᱫᱚ ᱤᱧ ᱠᱟᱠᱟ ᱛᱟᱠᱚ ᱚᱲᱟᱜ ᱠᱟᱱᱟ᱾ ᱟᱨ ᱱᱚᱝᱠᱟᱛᱮ ᱟᱞᱮᱭᱟᱜ ᱮᱦᱚᱵ ᱨᱮᱜᱮ ᱚᱲᱟᱜ ᱢᱮᱱᱟᱜᱼᱟ, ᱱᱚᱜᱼᱚᱭ ᱛᱟᱞᱮ ᱚᱲᱟᱜ᱾ ᱟᱨ ᱦᱚᱯᱚᱱ ᱴᱤ ᱫᱚ ᱚᱞᱮᱜᱼᱟᱭ ᱱᱚᱛᱮ ᱨᱮ ᱠᱩᱞᱦᱤ ᱥᱮᱫ ᱨᱮ᱾ ᱱᱚᱜᱼᱚᱭ ᱛᱚᱨᱟ ᱱᱚᱣᱟ ᱥᱚᱨᱠᱟᱨ ᱱᱚᱣᱟ ᱥᱩᱵᱤᱫᱷᱟᱭ ᱮᱢ ᱟᱠᱟᱫ ᱞᱮᱭᱟ, ᱞᱮᱠᱤᱱ ᱱᱚᱣᱟ ᱱᱚᱞ ᱜᱮ ᱠᱷᱟᱨᱟᱯ ᱜᱮᱭᱟ, ᱵᱟᱭ ᱪᱟᱞᱟᱜᱼᱟ᱾ ᱛᱚ ᱱᱚᱜᱼᱚᱭ ᱛᱚ ᱱᱚᱰᱮ ᱠᱩᱞᱦᱤ ᱴᱷᱮᱱ ᱜᱮ ᱱᱚᱣᱟ ᱰᱤᱡᱟᱭᱤᱱ ᱮ ᱵᱮᱱᱟᱣ ᱟᱠᱟᱫᱼᱟ ᱦᱚᱯᱚᱱ ᱴᱤ, ᱟᱨ ᱚᱱᱛᱮ ᱨᱮ ᱩᱱᱤ ᱵᱮᱱᱟᱣ ᱪᱷᱩᱴᱟᱹᱣ ᱠᱟᱱᱟᱭ ᱟᱨᱚ ᱟᱫᱷᱟ᱾ ᱱᱚᱰᱮ ᱫᱚ ᱱᱟᱦᱟᱜ ᱚᱲᱟᱜ ᱵᱚᱞᱚᱱᱟ ᱛᱟᱞᱮ᱾ ᱟᱫᱚ ᱱᱤᱛᱚᱝ ᱫᱚ ᱠᱩᱞᱦᱤ ᱚᱱᱛᱮᱧ ᱫᱮᱠᱷᱟᱣ ᱟᱯᱮᱭᱟ᱾ ᱪᱚᱞᱚ, ᱟᱹᱰᱤ ᱦᱚᱲ ᱛᱚ ᱪᱚᱞᱚ, ᱠᱚᱢᱮᱱᱴ ᱨᱮ ᱟᱹᱰᱤ ᱦᱚᱲ ᱯᱮ ᱢᱮᱱᱮᱫ ᱛᱟᱦᱮᱱ ᱢᱮᱱᱛᱮ ᱠᱤ ᱟᱞᱮ ᱟᱹᱛᱩ ᱠᱚ ᱧᱮᱞ ᱥᱟᱱᱟ ᱯᱮ ᱠᱟᱱᱟ᱾ ᱩᱱᱟᱹᱜ ᱞᱟᱛᱟᱨ ᱫᱚ ᱵᱟᱹᱧ ᱪᱟᱞᱟᱜᱼᱟ, ᱡᱟᱦᱟᱸ ᱟᱹᱰᱤ ᱞᱟᱛᱟᱨ ᱪᱟᱞᱟᱜ ᱦᱩᱭ ᱤᱧᱟ᱾ ᱛᱚ ᱱᱤᱛᱚᱜ ᱚᱱᱠᱟ ᱦᱟᱞᱚᱛ ᱨᱮ ᱵᱟᱹᱪᱩᱜ ᱤᱧᱟ, ᱛᱚ ᱟᱯᱮ ᱜᱤᱧ ᱫᱮᱠᱷᱟᱣ ᱟᱯᱮ ᱠᱟᱱᱟ᱾ ᱤᱧ ᱴᱷᱮᱱ ᱠᱩᱲᱤ ᱢᱮᱱ ᱞᱟᱜᱼᱟᱭ ᱛᱟᱦᱮᱱ ᱢᱮᱱᱛᱮ ᱟᱹᱛᱩ ᱥᱮᱫᱟᱜ ᱠᱚ ᱫᱮᱠᱷᱟᱣ ᱧᱚᱜ ᱢᱮ᱾ ᱛᱚ ᱟᱹᱛᱩ ᱫᱤᱥᱚᱢ ᱚᱱᱠᱟ ᱵᱟᱞᱮ ᱦᱮᱡ ᱵᱟᱲᱟᱜᱼᱟ, ᱛᱚ ᱚᱱᱟ ᱞᱟᱹᱜᱤᱫ ᱛᱮ ᱵᱟᱹᱧ ᱫᱮᱠᱷᱟᱣᱟ᱾ ᱛᱚ ᱱᱤᱛᱚᱝ ᱦᱮᱡ ᱦᱩᱭ ᱟᱠᱟᱱᱟ ᱥᱚᱦᱨᱟᱭ ᱨᱮ, ᱥᱚᱦᱨᱟᱭ ᱥᱯᱮᱥᱟᱞ᱾ ᱛᱚ ᱪᱚᱞᱚ ᱟᱞᱮ ᱟᱹᱛᱩ ᱫᱤᱥᱚᱢ ᱤᱧ ᱫᱮᱠᱷᱟᱣ ᱟᱯᱮᱭᱟ᱾ ᱱᱚᱛᱮ ᱢᱟ ᱱᱟᱦᱟᱜ ᱟᱞᱮ ᱚᱲᱟᱜ, ᱫᱤᱫᱤ ᱛᱟᱠᱚ ᱚᱱᱛᱮ ᱵᱮᱱᱟᱣᱮᱫᱼᱟ ᱠᱚ, ᱦᱮᱸ ᱥᱮ᱾ ᱟᱨ ᱚᱱᱛᱮᱧ ᱫᱮᱠᱷᱟᱣ ᱟᱯᱮᱭᱟ, ᱚᱱᱛᱮ ᱠᱩᱞᱦᱤ ᱪᱟᱞᱟᱣ ᱟᱠᱟᱱᱟ᱾ ᱟᱨ ᱟᱞᱮ ᱚᱲᱟᱜ ᱥᱩᱨ ᱱᱚᱰᱮ ᱱᱟᱦᱟᱜ ᱢᱩᱱᱜᱟᱹ ᱫᱟᱨᱮ, ᱱᱚᱰᱮ ᱫᱚ ᱡᱚᱢᱟᱠᱚ ᱥᱮ ᱡᱟᱦᱟᱸᱭ ᱜᱤᱫᱽᱨᱟᱹ ᱠᱚ ᱤᱭᱟᱹᱭᱟᱠᱚ, ᱚᱱᱟᱛᱮ ᱥᱮᱯᱴᱤ ᱨᱮ ᱱᱚᱰᱮ ᱡᱷᱟᱹᱱᱴᱤ ᱟᱛᱮᱱ ᱟᱨ ᱯᱷᱤᱨ ᱱᱚᱝᱠᱟ ᱤᱭᱟᱹ ᱟᱠᱟᱱᱟ᱾ ᱥᱮᱬᱟᱜᱼᱟ ᱱᱟᱦᱟᱜ ᱚᱱᱠᱟ ᱜᱮ, ᱢᱩᱱᱜᱟᱹ ᱫᱟᱨᱮ ᱠᱟᱱᱟ ᱱᱚᱣᱟ ᱫᱚ᱾ ᱟᱨ ᱱᱚᱛᱮ ᱠᱩᱞᱦᱤ ᱯᱤᱸᱰᱟᱹ, ᱟᱨ ᱱᱚᱛᱮ ᱱᱚᱣᱟ ᱫᱚ ᱥᱳᱞᱟᱨ ᱞᱟᱭᱤᱴ, ᱟᱨ ᱱᱚᱛᱮ ᱟᱹᱪᱩᱨ ᱠᱩᱞᱦᱤ ᱪᱟᱞᱟᱣ ᱠᱟᱱᱟ ᱦᱟᱱᱛᱮ ᱥᱤᱫᱷᱟᱹ, ᱥᱤᱫᱷᱟᱹ, ᱥᱤᱫᱷᱟᱹ᱾ ᱚᱱᱛᱮ ᱨᱮ ᱟᱹᱰᱤ ᱦᱚᱲ ᱠᱚ ᱫᱩᱲᱩᱵ ᱦᱩᱭ ᱟᱠᱟᱱᱟ ᱠᱚ᱾ ᱦᱟᱱᱛᱮ ᱟᱨᱦᱚᱸ ᱪᱟᱞᱟᱣ ᱟᱠᱟᱱᱟ᱾ ᱚᱱᱛᱮ ᱞᱟᱛᱟᱨ ᱨᱮᱫᱚ ᱱᱟᱦᱟᱜ ᱟᱠᱷᱲᱟ ᱢᱮᱱᱟᱜᱼᱟ ᱛᱟᱞᱮ᱾ ᱡᱟᱹᱥᱛᱤ ᱫᱚ ᱵᱟᱭ ᱥᱮᱬᱟᱣᱟ, ᱚᱱᱛᱮ ᱟᱨ ᱠᱟᱹᱡ ᱥᱟᱺᱜᱤᱧ ᱧᱚᱜ ᱪᱟᱞᱟᱣ ᱦᱩᱭᱩᱜᱼᱟ᱾ ᱟᱨ ᱱᱚᱛᱮ ᱠᱷᱚᱱ ᱜᱤᱧ ᱫᱮᱠᱷᱟᱣ ᱟᱯᱮ ᱠᱟᱱᱟ, ᱦᱮᱸ ᱥᱮ᱾ ᱚᱱᱛᱮ ᱠᱷᱚᱱ ᱟᱨ ᱢᱮᱱᱟᱜᱼᱟ 10-20 ᱴᱷᱩ ᱜᱟᱱ ᱚᱲᱟᱜ᱾ ᱚᱱᱛᱮ ᱟᱞᱮ ᱥᱮᱫᱟᱜ ᱚᱲᱟᱜ ᱫᱚ ᱱᱚᱜᱼᱚᱭ ᱱᱚᱝᱠᱟ᱾ ᱛᱚ ᱴᱷᱤᱠ ᱜᱮᱭᱟ, ᱱᱤᱛᱚᱝ ᱤᱵᱷᱤᱱᱤᱝ ᱴᱟᱭᱤᱢ, ᱥᱟᱢ ᱴᱟᱭᱤᱢ ᱠᱟᱱᱟ, ᱛᱚ ᱤᱱᱟᱹᱜ ᱜᱮ ᱱᱤᱛᱚᱝ ᱫᱚ᱾ ᱴᱷᱤᱠ ᱜᱮᱭᱟ, ᱱᱤᱛᱚᱝ ᱫᱚ ᱚᱲᱟᱜ ᱥᱮᱫ ᱤᱧ ᱦᱮᱡ ᱨᱩᱣᱟᱹᱲᱚᱜ ᱠᱟᱱᱟ᱾ ᱱᱚᱜᱼᱚᱭ ᱛᱟᱨᱟ ᱟᱞᱮᱭᱟᱜ ᱚᱲᱟᱜ᱾ ᱚᱸᱰᱮ ᱫᱚ ᱯᱚᱛᱟᱣ ᱵᱟᱭ ᱦᱩᱭ ᱟᱠᱟᱱᱟ, ᱦᱟᱯᱮ ᱯᱚᱛᱟᱣ ᱦᱩᱭᱩᱜᱼᱟ ᱱᱟᱦᱟᱜ᱾ ᱟᱹᱰᱤ ᱰᱷᱮᱨ ᱥᱟᱢᱟᱱ ᱠᱚ ᱫᱚᱦᱚᱭᱟᱞᱮ ᱯᱟᱞᱮ ᱨᱟᱪᱟ ᱨᱮᱜᱮ᱾ ᱟᱨ ᱟᱭᱳ ᱢᱮᱱᱟᱭᱟ ᱠᱟᱹᱢᱤ ᱨᱮ᱾ ᱪᱚᱞᱚᱧ ᱫᱮᱠᱷᱟᱣ ᱟᱯᱮ ᱠᱟᱱᱟ ᱪᱮᱫ ᱮ ᱪᱤᱠᱟᱹᱭᱮᱫᱼᱟ᱾ ᱟᱨ ᱱᱚᱛᱮ ᱨᱮᱦᱚᱸ ᱠᱟᱹᱢᱤ ᱪᱟᱞᱟᱜ ᱠᱟᱱᱟ ᱪᱮᱫ ᱠᱚ ᱱᱟᱦᱟᱜ᱾ ᱚ ᱦᱚᱸ, ᱱᱚᱰᱮ ᱫᱚ ᱫᱟᱠᱟ ᱪᱚᱸᱫᱟ ᱟᱠᱟᱱᱟ᱾ ᱟᱨ ᱱᱚᱣᱟ ᱦᱚᱨ ᱛᱮᱫᱚ ᱵᱟᱲᱜᱮ ᱪᱟᱞᱟᱣ ᱟᱠᱟᱱᱟ, ᱵᱟᱲᱜᱮ ᱚᱰᱚᱠᱚᱜᱼᱟ ᱛᱟᱞᱮ᱾ ᱛᱚ ᱱᱚᱛᱮ ᱨᱮ ᱵᱟᱵᱟ ᱟᱨ ᱟᱭᱳ ᱛᱟᱹᱠᱤᱱ ᱢᱮᱱᱟᱜ ᱠᱤᱱᱟ᱾ ᱛᱚ ᱪᱚᱞᱚ ᱱᱚᱛᱮ ᱨᱮ ᱧᱮᱞᱮᱫ ᱜᱮ ᱪᱮᱫ ᱱᱟᱦᱟᱜ ᱪᱤᱠᱟᱹᱭᱮᱫᱼᱟ ᱟᱭᱳ ᱛᱟᱹᱠᱤᱱ, ᱪᱮᱫ ᱞᱟᱹᱜᱤᱫ ᱚᱱᱟ ᱟᱹᱜᱩ ᱠᱮᱜᱼᱟ ᱪᱮ? ᱟᱨ ᱱᱚᱣᱟ ᱛᱚᱨᱟ ᱟᱭᱳ ᱛᱟᱹᱠᱤᱱ ᱱᱚᱰᱮ ᱥᱤᱢ ᱱᱟᱜ ᱨᱚᱭ ᱞᱟᱹᱜᱤᱫᱼᱟ᱾ ᱛᱮᱦᱮᱧ ᱫᱟᱠᱟᱭᱮᱫᱼᱟ ᱞᱮ᱾ ᱫᱟᱠᱟᱭᱮᱫᱼᱟ ᱞᱮ ᱛᱮᱦᱮᱧ ᱢᱟ᱾ ᱛᱚ ᱱᱚᱜᱼᱚᱭ ᱡᱩᱞ ᱞᱟᱹᱜᱤᱫᱼᱟ ᱱᱟᱦᱟᱜ᱾ ᱟᱨ ᱱᱚᱰᱮ ᱠᱷᱟᱹᱧᱪᱤ ᱨᱮ ᱢᱮᱱᱟᱭᱟ ᱥᱤᱢ᱾ ᱱᱚᱜᱼᱚᱭ ᱛᱚᱨᱟ ᱱᱤᱛᱚᱝ ᱫᱚ ᱡᱩᱞ ᱥᱟᱞᱜᱟᱣᱮᱱᱟ᱾ 4 ᱵᱟᱡᱮ ᱞᱮᱠᱟ ᱫᱷᱟᱨᱟ, 4 ᱵᱟᱡᱮ ᱞᱮᱠᱟ ᱫᱷᱟᱨᱟ ᱯᱟᱞᱮ ᱱᱚᱣᱟ᱾ ᱟᱸᱡᱚᱢ ᱢᱮ᱾ ᱛᱚ ᱛᱮᱦᱮᱧ ᱫᱚ ᱫᱟᱠᱟᱭᱮᱫᱼᱟ ᱞᱮ, ᱡᱟᱦᱟᱸ ᱫᱚ ᱡᱤᱞ ᱫᱟᱠᱟ ᱵᱮᱱᱟᱜᱼᱟ, ᱛᱚ ᱚᱱᱟ ᱜᱮ ᱡᱚᱢᱟ᱾ ᱟᱨ ᱦᱚᱞᱟ ᱜᱮ ᱦᱩᱱᱟᱹᱝ ᱥᱟᱱᱰᱮ ᱛᱟᱦᱮᱸ ᱞᱮᱱᱟ, ᱨᱚᱵᱤᱵᱟᱨ ᱛᱟᱦᱮᱸ ᱞᱮᱱᱟ, ᱦᱚᱞᱟ ᱜᱮ ᱦᱮᱡ ᱨᱮᱭᱟᱜ ᱛᱟᱦᱮᱸ ᱞᱮᱱᱟ, ᱟᱫᱚ ᱦᱚᱞᱟ ᱚᱱᱟ ᱵᱟᱞᱮ ᱦᱮᱡ ᱫᱟᱲᱮᱭᱟᱫᱟ᱾ ᱛᱚ ᱛᱮᱦᱮᱧ ᱜᱮ ᱦᱮᱡ ᱮᱱᱟ ᱫᱤᱥᱚᱢ ᱱᱟᱦᱟᱜ ᱚᱲᱟᱜ ᱱᱚᱰᱮ᱾ ᱛᱚ ᱴᱟᱴᱟ ᱡᱟᱢᱥᱮᱫᱽᱯᱩᱨ ᱠᱷᱚᱱ ᱛᱮᱦᱮᱧ ᱜᱮ ᱟᱞᱮ ᱫᱤᱥᱚᱢ ᱜᱟᱹᱞᱩᱥᱤᱝᱜᱤ ᱢᱮᱱᱫᱚ ᱥᱮᱴᱮᱨ ᱮᱱᱟᱞᱮ᱾ ᱥᱮ ᱵᱟᱲᱜᱮ ᱥᱮᱫ ᱠᱷᱚᱱ ᱦᱮᱡ ᱠᱟᱛᱮᱱ ᱥᱤᱫᱷᱟᱹ ᱫᱟᱠᱟᱧ ᱡᱚᱢ ᱠᱮᱜᱼᱟ᱾ ᱱᱤᱛᱚᱝ ᱟᱹᱭᱩᱵ ᱵᱮᱲᱟ ᱠᱟᱹᱡ ᱫᱷᱟᱨᱟᱧ ᱡᱚᱢ ᱟᱠᱟᱜᱼᱟ᱾ ᱛᱚ ᱱᱤᱛᱚᱝ ᱢᱤᱱᱟᱹᱧᱟ ᱚᱲᱟᱜ ᱵᱷᱤᱛᱟᱹᱨ ᱨᱮ᱾ ᱟᱨ ᱥᱟᱢᱟᱱ ᱠᱚ ᱡᱟᱦᱟᱸ ᱞᱮᱠᱟ ᱮᱱᱟᱝ ᱤᱧ ᱞᱟᱹᱭ ᱞᱮᱫ ᱛᱟᱦᱮᱸᱫ ᱢᱮᱱᱛᱮ ᱪᱮᱫ ᱥᱟᱢᱟᱱ ᱠᱚ ᱟᱹᱜᱩ ᱠᱮᱜᱼᱟ ᱞᱮ, ᱦᱮᱸ ᱥᱮ, ᱰᱟᱞᱟ ᱴᱮᱢᱯᱩ ᱛᱮᱞᱮ ᱟᱹᱜᱩ ᱠᱮᱜᱼᱟ᱾ ᱛᱚ ᱚᱱᱟᱜᱤᱧ ᱫᱮᱠᱷᱟᱣ ᱟᱯᱮ ᱠᱟᱱᱟ᱾ ᱟᱨ ᱱᱚᱜᱼᱚᱭ ᱛᱟᱨᱟ ᱱᱚᱣᱟ ᱫᱚ ᱠᱟᱱᱟ ᱠᱟᱴ ᱥᱤᱞᱯᱤᱧ᱾ ᱟᱨ ᱱᱚᱣᱟᱴᱟᱜ ᱫᱚ ᱠᱟᱱᱟ ᱞᱳᱦᱟ ᱥᱤᱞᱯᱤᱧ᱾ ᱮᱱᱟ, ᱪᱮᱫᱟᱜ ᱥᱮ ᱱᱚᱣᱟ ᱛᱟᱨᱟ ᱱᱚᱜᱼᱚ ᱱᱚᱣᱟ ᱫᱩᱣᱟᱹᱨ ᱛᱟᱞᱮ ᱱᱟᱦᱟᱜ ᱵᱟᱞᱮ ᱫᱩᱣᱟᱹᱨ ᱞᱟᱜᱟᱣ ᱠᱟᱫᱟ ᱪᱮ, ᱚᱱᱟ ᱚᱲᱟᱜ ᱱᱟᱣᱟ ᱚᱲᱟᱜ ᱠᱟᱱᱟ᱾ ᱟᱨ ᱵᱟᱲᱜᱮ ᱫᱩᱣᱟᱹᱨ ᱦᱚᱸ ᱱᱟᱦᱟᱜ ᱵᱟᱞᱮ ᱥᱤᱞᱯᱤᱧ ᱟᱠᱟᱱᱟ, ᱱᱟᱣᱟ ᱜᱮ ᱵᱮᱱᱟᱣ ᱟᱠᱟᱱᱟ ᱱᱚᱛᱮ ᱯᱟᱥᱴᱟ ᱫᱚ᱾ ᱛᱚ ᱚᱱᱟ ᱞᱟᱹᱜᱤᱫ ᱜᱮ ᱚᱰᱟᱨ ᱮᱢ ᱞᱮᱱᱟ ᱛᱟᱦᱮᱱ, ᱛᱚ ᱚᱱᱟᱜᱮ ᱟᱹᱜᱩ ᱠᱮᱜᱼᱟ᱾ ᱥᱮᱬᱟ ᱵᱮᱜᱽ ᱟᱨ ᱱᱚᱣᱟ ᱦᱮᱞᱢᱮᱴ ᱛᱟᱞᱮ, ᱟᱞᱮ ᱪᱟᱨ ᱡᱚᱱ ᱦᱚᱯᱚᱱ ᱴᱤᱡ, ᱤᱧ, ᱟᱭᱳ ᱟᱨ ᱵᱟᱵᱟ ᱟᱞᱮ ᱞᱟᱹᱜᱤᱫ᱾ ᱟᱨ ᱱᱚᱛᱮ ᱯᱮ ᱧᱮᱞ ᱫᱟᱲᱮᱭᱟᱜᱼᱟ, ᱱᱚᱣᱟ ᱫᱚ ᱵᱩᱴ ᱡᱩᱛᱟ ᱠᱟᱱᱟ, ᱯᱷᱩᱴᱵᱚᱞ ᱣᱟᱞᱟ᱾ ᱯᱷᱩᱴᱵᱚᱞᱟᱨ ᱠᱚᱢᱟ ᱵᱟᱰᱟᱭ ᱜᱮᱭᱟ ᱯᱮ, ᱦᱮᱸ ᱥᱮ? ᱟᱨ ᱱᱚᱣᱟ ᱫᱚ ᱠᱟᱱᱟ ᱟᱞᱮ ᱵᱮᱴᱟ ᱦᱟᱜ ᱡᱩᱛᱟ ᱠᱚᱛᱟᱭ, ᱪᱮᱫᱟᱜ ᱥᱮ ᱩᱱᱤ ᱢᱟ ᱯᱷᱩᱴᱵᱚᱞ ᱠᱷᱤᱞᱟᱲᱤ ᱠᱟᱱᱟᱭ᱾ ᱟᱨ ᱡᱷᱟᱲᱠᱷᱚᱸᱰ ᱨᱤᱱ ᱠᱚ ᱡᱟᱦᱟᱸᱭ ᱠᱚᱜᱮ, ᱩᱱᱠᱩ ᱠᱚᱢᱟ ᱡᱚᱛᱚ ᱦᱚᱲ ᱴᱷᱤᱠᱟᱹᱭ ᱜᱮᱭᱟ ᱯᱮ, ᱦᱮᱸ ᱥᱮ? ᱛᱚ ᱞᱟᱹᱭ ᱵᱟᱭ ᱦᱩᱭᱩᱜᱼᱟ᱾ ᱟᱨ ᱪᱚᱞᱚ, ᱚᱲᱟᱜ ᱨᱮ ᱱᱤᱛᱚᱝ ᱫᱚ ᱠᱟᱹᱢᱤ ᱠᱚᱜᱮ, ᱫᱟᱠᱟ ᱢᱟ ᱪᱚᱸᱫᱟ ᱟᱠᱟᱱᱟ, ᱛᱚ ᱩᱛᱩ ᱜᱮ ᱱᱤᱛᱚᱝ ᱫᱚ ᱦᱟᱸᱜ ᱤᱥᱤᱱ ᱦᱩᱭᱩᱜᱼᱟ, ᱯᱷᱤᱨ ᱡᱚᱢ ᱵᱟᱲᱟ ᱦᱩᱭᱩᱜᱼᱟ᱾ ᱟᱨ ᱵᱟᱵᱟ ᱢᱮᱱᱟᱭᱟ ᱱᱚᱰᱮ ᱡᱤᱞ ᱜᱮᱫ ᱨᱮ, ᱟᱨ ᱟᱭᱳ ᱫᱚ ᱱᱚᱜᱼᱚᱭ ᱱᱚᱣᱟ ᱫᱤᱭᱟᱹᱲᱟ ᱞᱚᱦᱚᱫ ᱠᱟᱜ ᱠᱟᱱᱟᱭ᱾ ᱱᱚᱣᱟ ᱱᱟᱦᱟᱜ ᱠᱟᱹᱡ ᱟᱹᱭᱩᱵ ᱧᱚᱜ ᱠᱟᱛᱮᱱ ᱱᱚᱣᱟ ᱨᱮ ᱱᱟᱦᱟᱜ ᱞᱮ ᱥᱩᱞᱛᱮ ᱵᱟᱹᱛᱤ ᱡᱩᱞ ᱦᱩᱭᱩᱜᱼᱟ᱾ ᱵᱤᱴᱤ, ᱟᱢᱟᱜ ᱪᱮᱫ ᱧᱩᱛᱩᱢ ᱛᱟᱢ? ᱤᱥᱟᱱᱤ᱾ ᱚ ᱦᱚ, ᱤᱥᱟᱱᱤ ᱦᱟᱸᱥᱫᱟ᱾ ᱚ ᱦᱚ᱾ ᱛᱚ ᱫᱤᱭᱟᱹᱲᱟ ᱞᱚᱦᱚᱫ ᱠᱟᱜ ᱠᱷᱟᱱ ᱫᱚ ᱥᱩᱱᱩᱢ ᱡᱟᱹᱥᱛᱤ ᱵᱟᱭ ᱚᱨᱟ, ᱚᱱᱟ ᱞᱟᱹᱜᱤᱫ ᱛᱮ ᱞᱚᱦᱚᱫ ᱠᱟᱜ ᱠᱟᱱᱟ᱾ ᱟᱨ ᱯᱷᱤᱨ ᱱᱟᱦᱟᱜ ᱫᱤᱭᱟᱹᱲᱟ ᱵᱟᱹᱛᱤ ᱟᱨ ᱠᱟᱹᱡ ᱧᱚᱜ ᱠᱟᱛᱮᱱ ᱡᱩᱞᱟ᱾ ᱫᱚ ᱟᱹᱣᱨᱤ ᱚᱞ ᱯᱩᱨᱟᱹᱣᱟᱭ᱾ ᱱᱚᱛᱮ ᱱᱚᱰᱮ ᱫᱩᱣᱟᱹᱨ, ᱚᱲᱟᱜ ᱫᱩᱣᱟᱹᱨ ᱨᱮ ᱱᱟᱦᱟᱜ ᱮ, ᱫᱟᱠᱟ ᱚᱲᱟᱜ ᱨᱮ ᱱᱟᱦᱟᱜ ᱱᱚᱰᱮ ᱵᱮᱱᱟᱣᱮᱫᱼᱟ ᱫᱩᱣᱟᱹᱨ ᱴᱷᱮᱱ᱾ ᱟᱨ ᱫᱮᱞᱟ ᱵᱟᱲᱜᱮ ᱥᱮᱫ ᱦᱚᱸᱧ ᱫᱮᱠᱷᱟᱣ ᱟᱯᱮ ᱠᱟᱱᱟ, ᱚᱱᱛᱮ ᱨᱮ ᱵᱮᱱᱟᱣ ᱯᱩᱨᱟᱹᱣ ᱠᱟᱜᱼᱟᱭ᱾ ᱱᱚᱜᱼᱚᱭ ᱛᱟᱨᱟ ᱱᱚᱛᱮ, ᱯᱷᱤᱨ ᱱᱚᱰᱮ, ᱯᱷᱤᱨ ᱚᱸᱰᱮ᱾ ᱛᱚ ᱱᱚᱣᱟ ᱜᱮ ᱟᱹᱰᱤ ᱪᱮᱦᱨᱟᱭ ᱵᱮᱱᱟᱣ ᱟᱠᱟᱫ, ᱣᱟᱣ᱾ ᱢᱟ ᱱᱩᱭ ᱮᱥᱮᱫ ᱠᱟᱹᱫᱤᱧ ᱫᱚ, ᱚᱪᱚᱜ ᱢᱮ᱾ ᱟᱨ ᱫᱤᱫᱤ ᱛᱟᱹᱠᱤᱱ ᱠᱤᱱ ᱦᱮᱡ ᱮᱱᱟ᱾ ᱢᱟᱥᱮ ᱵᱤᱴᱤ, ᱟᱢ ᱵᱟᱲᱟᱭᱟᱢ? ᱢᱟᱥᱮ, ᱢᱟᱥᱮ ᱢᱟ, ᱟᱢ ᱵᱟᱲᱟᱭᱟᱢ ᱥᱮ ᱵᱟᱝ? ᱢᱟᱥᱮ, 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 ᱵᱩᱨᱩ ᱜᱚᱫ ᱢᱮ ᱢᱟ᱾ ᱢᱟ᱾ ᱟᱨᱮ, ᱚᱱᱟ ᱤᱭᱟᱹ ᱨᱮ ᱵᱟᱨᱭᱟ᱾ ᱢᱟᱢᱟ ᱛᱮ ᱥᱟᱵ ᱠᱮᱭᱟ᱾ ᱱᱚᱰᱮ ᱜᱮ ᱞᱟᱛᱟᱨ ᱨᱮ᱾ ᱦᱮᱸ, ᱚᱱᱟ ᱜᱮ, ᱱᱚᱰᱮ ᱢᱤᱫᱴᱟᱝ᱾ ᱩᱱᱠᱤᱱ ᱫᱚ ᱠᱚᱢ ᱜᱮᱭᱟ ᱠᱤᱱ᱾ ᱟᱨ ᱱᱤᱛᱚᱝ ᱡᱤᱞ ᱩᱛᱩ ᱦᱩᱭᱮᱱᱟ, ᱛᱚ ᱱᱤᱛᱚᱝ ᱫᱟᱠᱟ ᱠᱚᱞᱮ ᱡᱚᱢᱟ᱾ ᱛᱚ ᱛᱮᱦᱮᱧ ᱞᱟᱹᱜᱤᱫ ᱱᱤᱱᱟᱹᱜ ᱜᱮ᱾ ᱛᱚ ᱥᱟᱱᱟᱢ ᱠᱚᱜᱮ ᱡᱚᱦᱟᱨ ᱢᱩᱪᱟᱹᱫ ᱨᱮ᱾